ᱡᱚᱛᱚ ᱜᱮ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ, ᱟᱨ ᱡᱚᱛᱚ ᱜᱮ ᱥᱟᱹᱜᱩᱱ ᱡᱚᱦᱟᱨ᱾ ᱟᱥᱟᱭᱟᱹᱧ ᱪᱟᱸᱫᱚ ᱵᱚᱸᱜᱟ ᱛᱷᱩᱢ ᱛᱮ ᱡᱚᱛᱚ ᱜᱮ ᱱᱟᱯᱟᱭ ᱨᱮᱯᱮ ᱛᱟᱦᱮᱸ ᱠᱚᱜᱼᱟ᱾ ᱟᱨ ᱤᱧ ᱦᱚᱸ ᱱᱟᱯᱟᱭ ᱨᱮᱜᱮ ᱢᱤᱱᱟᱹᱧᱟ, ᱟᱨ ᱵᱟᱹᱵᱩ ᱫᱚ ᱱᱟᱯᱟᱭ ᱨᱮ ᱵᱟᱹᱱᱩᱜ ᱮᱭᱟ᱾ ᱧᱟᱢ ᱟᱠᱟᱫᱮᱭᱟ ᱠᱷᱩᱜ ᱢᱟᱫᱟ, ᱵᱚᱫᱚᱞ ᱜᱮ ᱟᱸᱡᱚᱢᱚᱜ ᱠᱟᱱᱟ ᱛᱟᱭ ᱨᱚᱲ ᱞᱟᱸᱫᱟ᱾ ᱨᱚᱲ ᱢᱟ ᱵᱟᱭ ᱪᱮᱫ ᱠᱟᱜ, ᱮᱸ ᱮᱸ ᱜᱮ ᱪᱮᱫ ᱠᱟᱜ ᱪᱮ ᱵᱟᱹᱵᱩ᱾ ᱢᱟᱱᱮ ᱛᱮᱦᱮᱧ ᱧᱤᱫᱟᱹ ᱠᱷᱚᱱ ᱠᱷᱩᱜ ᱢᱟᱫᱟ ᱧᱟᱢ ᱟᱠᱟᱫᱮᱭᱟ᱾ ᱢᱳᱥᱚᱢ ᱵᱚᱫᱚᱞᱚᱜ ᱥᱟᱶ ᱥᱟᱶᱛᱮ ᱦᱚᱲᱢᱚ ᱦᱚᱸ ᱢᱟᱱᱮ ᱠᱷᱩᱜ ᱢᱟᱫᱟ, ᱨᱩᱣᱟᱹ ᱦᱟᱹᱥᱩ ᱪᱮᱫ ᱠᱚᱪᱚᱝ ᱦᱟᱱᱟ ᱱᱟᱣᱟ ᱧᱟᱧᱟᱢ ᱠᱟᱱᱟ᱾ ᱟᱨ ᱛᱮᱦᱮᱧ ᱧᱤᱫᱟᱹ ᱠᱷᱚᱱ ᱟᱞᱮ ᱥᱮᱫ ᱢᱟ ᱨᱤᱢᱤᱞ ᱟᱠᱟᱫᱼᱟᱭ᱾ ᱟᱨ ᱦᱚᱞᱟ ᱟᱹᱭᱩᱵ ᱮ ᱧᱩᱨ ᱵᱟᱲᱟ ᱠᱮᱜᱼᱟ ᱡᱷᱤᱯᱤᱨ ᱡᱷᱤᱯᱤᱨ ᱢᱤᱫ ᱵᱟᱨ᱾ ᱟᱨ ᱛᱮᱦᱮᱧ ᱦᱚᱸ ᱯᱩᱨᱟᱹ ᱨᱤᱢᱤᱞ ᱟᱠᱟᱫᱼᱟᱭ᱾ ᱟᱨ ᱢᱤᱫ ᱵᱟᱨ ᱫᱟᱜ ᱮ ᱧᱩᱨᱮᱜᱼᱟ ᱦᱚᱲ ᱯᱩᱨᱢᱩ ᱞᱮᱠᱟ᱾ ᱦᱮᱸ ᱪᱮ ᱵᱟᱹᱵᱩ? ᱟᱨ ᱵᱟᱹᱵᱩ ᱫᱚ ᱠᱷᱩᱜ ᱢᱟᱫᱟ ᱧᱟᱢ ᱟᱠᱟᱫ ᱛᱮ ᱥᱟᱯᱲᱟᱣ ᱟᱠᱟᱱᱟᱭ ᱡᱟᱢᱫᱟ ᱢᱮᱰᱤᱠᱮᱞ ᱪᱟᱞᱟᱜ ᱞᱟᱹᱜᱤᱫ ᱮ᱾ ᱵᱟᱪᱮ ᱵᱟᱹᱵᱩ? ᱟᱡ ᱟᱭᱳ ᱥᱟᱞᱟᱜ ᱪᱟᱞᱟᱜ ᱞᱟᱹᱜᱤᱫ 5 ᱴᱟᱠᱟ ᱜᱟᱹᱰᱤ ᱛᱮ᱾ ᱱᱮᱛᱟᱨ ᱱᱟᱥᱮᱱᱟᱜ ᱦᱚᱭ ᱦᱤᱸᱥᱤᱫ ᱠᱚ ᱵᱚᱫᱚᱞ ᱞᱮᱱᱠᱷᱟᱱ, ᱢᱳᱥᱚᱢ ᱠᱚ ᱵᱚᱫᱚᱞ ᱞᱮᱱᱠᱷᱟᱱ ᱜᱮ ᱢᱟᱱᱮ ᱠᱷᱩᱜ ᱢᱟᱫᱟ ᱧᱟᱧᱟᱢ ᱠᱟᱱᱟ᱾ ᱥᱮᱬᱟ ᱦᱚᱲ ᱦᱩᱭᱮᱱ ᱟᱨ ᱜᱤᱫᱽᱨᱟᱹ ᱦᱚᱸ, ᱜᱤᱫᱽᱨᱟᱹ ᱢᱟ ᱟᱹᱰᱤ ᱞᱚᱜᱚᱱ᱾ ᱟᱨ ᱜᱤᱫᱽᱨᱟᱹ ᱢᱟ ᱢᱟᱱᱮ ᱨᱟᱜ ᱪᱷᱟᱲᱟ ᱪᱮᱫ ᱦᱚᱸ ᱵᱟᱝ ᱜᱟᱱᱚᱜᱼᱟ᱾ ᱟᱪᱪᱷᱟ, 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 ᱵᱟᱝ, ᱟᱪᱪᱷᱟ, ᱵᱟᱝ᱾ ᱱᱤᱛᱚᱜ ᱱᱟᱦᱟᱜ ᱪᱟᱞᱟᱜ ᱞᱟᱹᱜᱤᱫ ᱥᱟᱯᱲᱟᱣ ᱵᱟᱲᱟ ᱦᱩᱭᱱᱟᱭ ᱵᱟᱹᱵᱩ ᱫᱚ᱾ ᱟᱨ ᱟᱡ ᱟᱭᱳ ᱥᱟᱯᱲᱟᱜ ᱠᱟᱱᱟ᱾ ᱟᱨ 5 ᱴᱟᱠᱟ ᱜᱟᱹᱰᱤ ᱛᱮᱠᱤᱱ ᱪᱟᱞᱟᱜᱼᱟ ᱱᱟᱦᱟᱜ ᱡᱟᱢᱫᱟ ᱢᱮᱰᱤᱠᱮᱞ᱾ ᱨᱟᱱ ᱠᱚᱠᱤᱱ ᱟᱹᱜᱩᱭᱟ, ᱥᱤᱨᱟᱯ ᱠᱚ ᱵᱟᱪᱮ ᱵᱟᱹᱵᱩ, ᱟᱨ ᱵᱟᱹᱵᱩ ᱵᱮᱥ ᱜᱚᱫᱚᱜᱼᱟᱭ᱾ ᱴᱷᱤᱠ ᱜᱮᱭᱟ, ᱵᱟᱹᱵᱩ ᱟᱹᱲᱤᱥᱚᱜ ᱠᱟᱱᱟ, ᱦᱟᱯᱮ ᱚᱱᱛᱮ ᱫᱟᱬᱟ ᱵᱟᱲᱟᱧ ᱟᱥᱮᱱ ᱵᱟᱲᱟ ᱧᱚᱜᱮᱭᱟ᱾ ᱵᱟᱹᱵᱩ ᱛᱟᱹᱞᱤᱧ ᱱᱤᱛᱚᱜ ᱞᱤᱧ ᱫᱟᱬᱟ ᱵᱟᱲᱟᱭ ᱠᱟᱱᱟ ᱱᱚᱛᱮ ᱨᱮ᱾ ᱟᱨ ᱵᱟᱹᱵᱩ ᱠᱷᱩᱜ ᱢᱟᱸᱫᱟ ᱛᱮ ᱢᱟᱱᱮ ᱜᱚᱥᱚ ᱢᱚᱥᱚ ᱜᱮ ᱧᱮᱞᱚᱜ ᱠᱟᱱᱟᱭ, ᱯᱷᱩᱨᱛᱤ ᱵᱟᱭ ᱧᱮᱞᱚᱜ ᱠᱟᱱᱟ, ᱮᱱᱦᱚᱸ ᱞᱟᱸᱫᱟᱭᱮᱫ ᱜᱮᱭᱟ ᱵᱟᱪᱮ ᱵᱟᱹᱵᱩ᱾ ᱟᱨ ᱡᱟᱢᱫᱟ ᱢᱮᱰᱤᱠᱮᱞ ᱪᱟᱞᱟᱣ ᱠᱟᱛᱮ ᱨᱩᱣᱟᱹᱲ ᱦᱮᱡ ᱮᱱᱟᱭ, ᱵᱟᱹᱵᱩ ᱛᱟᱹᱠᱤᱱ ᱠᱤᱱ ᱨᱩᱣᱟᱹᱲ ᱦᱮᱡ ᱮᱱᱟ᱾ ᱟᱨ ᱵᱞᱟᱰ ᱴᱮᱥᱴ ᱨᱮᱫᱚ ᱱᱮᱜᱮᱴᱤᱵᱷ ᱚᱰᱚᱠ ᱮᱱᱟ, ᱯᱚᱡᱮᱴᱤᱵᱷ ᱫᱚ ᱵᱟᱝᱟ᱾ ᱢᱮᱞᱮᱨᱤᱭᱟ ᱠᱚᱫᱚ ᱚᱱᱠᱟ ᱵᱟᱹᱪᱩᱜᱼᱟ᱾ ᱠᱷᱩᱜ ᱢᱟᱸᱫᱟ ᱤᱫᱤ ᱛᱮᱜᱮ ᱱᱟᱦᱟᱜ ᱠᱤᱱ, ᱤᱫᱤ ᱛᱮᱜᱮ ᱱᱚᱝᱠᱟᱜ ᱠᱟᱱᱟ᱾ ᱥᱤᱨᱟᱯ ᱠᱚᱠᱚ ᱮᱢ ᱟᱠᱟᱫᱼᱟ, ᱯᱮᱭᱟ ᱥᱤᱨᱟᱯ ᱠᱚ ᱮᱢ ᱟᱠᱟᱫᱼᱟ᱾ ᱟᱨ ᱚᱱᱟ ᱠᱚ ᱡᱚᱢ ᱵᱟᱲᱟ ᱠᱟᱛᱮ ᱠᱤᱪᱷᱤ ᱵᱮᱥ ᱫᱷᱟᱨᱟᱭ ᱵᱩᱡᱷᱟᱹᱣᱮᱫᱼᱟ, ᱵᱟᱠᱷᱟᱱ ᱢᱟᱲᱟᱝ ᱫᱚ ᱯᱩᱨᱟᱹ ᱞᱚᱞᱚᱜ ᱠᱟᱱᱟ ᱛᱟᱦᱮᱸᱫ, ᱟᱨ ᱞᱚᱞᱚ ᱛᱟᱭ ᱪᱟᱵᱟ ᱟᱠᱟᱱᱟ᱾ ᱟᱫᱚ ᱮᱱᱦᱚᱸ ᱴᱷᱤᱠ ᱵᱟᱭ ᱵᱩᱡᱷᱟᱹᱣᱮᱫᱼᱟ ᱵᱟᱹᱵᱩ, ᱜᱚᱥᱚ ᱢᱚᱥᱚ ᱫᱷᱟᱨᱟ ᱜᱮ ᱢᱮᱱᱟᱭᱟ᱾ ᱦᱮᱸ ᱪᱮ ᱵᱟᱹᱵᱩ? ᱜᱚᱥᱚ ᱢᱚᱥᱚ ᱨᱮᱜᱮ ᱢᱮᱱᱟᱢᱟ ᱥᱮ? ᱚᱱᱠᱟ ᱦᱮᱵᱮ ᱠᱮᱫ ᱠᱷᱟᱱ ᱛᱷᱤᱨ ᱠᱚᱜ ᱠᱟᱱᱟᱭ, ᱟᱨ ᱵᱟᱝᱠᱷᱟᱱ ᱫᱚ ᱨᱟᱜ ᱫᱷᱟᱨᱟᱭᱮᱜᱼᱟ᱾ ᱡᱟᱣ ᱫᱚ ᱚᱱᱠᱟ ᱫᱚ ᱵᱟᱭ ᱨᱟᱜᱟ, ᱟᱫᱚ ᱦᱚᱲᱢᱚ ᱴᱷᱤᱠ ᱵᱟᱝᱛᱮ ᱱᱟᱥᱮ ᱜᱮᱡᱽᱨᱟ ᱫᱷᱟᱨᱟ ᱠᱟᱱᱟᱭ᱾ ᱵᱟᱪᱮ ᱵᱟᱹᱵᱩ? ᱵᱟᱪᱮ ᱵᱟᱹᱵᱩ? ᱴᱷᱤᱠ ᱜᱮᱭᱟ, ᱫᱟᱬᱟ ᱵᱟᱲᱟ ᱞᱟᱹᱜᱤᱫ ᱞᱤᱧ᱾ ᱟᱨ ᱨᱟᱱ ᱠᱚ ᱡᱚᱢ ᱞᱮᱠᱷᱟᱱ ᱴᱷᱤᱠᱚᱜᱼᱟ ᱱᱟᱦᱟᱜ᱾ ᱟᱨ ᱪᱮᱸᱜᱷᱟ ᱜᱚᱫᱚᱜᱼᱟ ᱵᱟᱪᱮ ᱵᱟᱹᱵᱩ, ᱫᱟᱠᱟ ᱠᱚ ᱡᱚᱢ ᱜᱚᱫᱟ, ᱨᱩᱴᱤ ᱠᱚ ᱡᱚᱢ ᱜᱚᱫᱟ, ᱟᱨ ᱨᱟᱱ ᱠᱚ ᱡᱚᱢ᱾ ᱴᱷᱤᱠ ᱜᱮᱭᱟ ᱛᱚᱵᱮ, ᱦᱟᱯᱮ ᱦᱟᱱᱛᱮ ᱫᱟᱬᱟᱱ ᱞᱤᱧ ᱪᱟᱞᱟᱣ ᱞᱮᱱᱜᱮ᱾ ᱛᱤᱸᱜᱩ ᱠᱚᱜ ᱠᱷᱟᱱ ᱵᱟᱭ ᱠᱩᱥᱤᱜ ᱠᱟᱱᱟ᱾ ᱟᱨ ᱵᱟᱹᱵᱩ ᱛᱟᱹᱞᱤᱧ ᱯᱮᱲᱟ ᱚᱲᱟᱜ ᱞᱤᱧ ᱦᱮᱡ ᱟᱠᱟᱱᱟ, ᱱᱚᱣᱟ ᱥᱩᱨ ᱜᱮ, ᱯᱤᱴᱤ ᱫᱷᱤᱨᱤ᱾ ᱟᱨ ᱫᱚᱠᱟᱱ ᱠᱷᱚᱱ ᱥᱩᱨ ᱜᱮᱭᱟ᱾ ᱟᱫᱚ ᱱᱚᱜᱼᱚ ᱱᱚᱣᱟ ᱠᱩᱴᱟᱹᱥ ᱞᱤᱧ ᱤᱫᱤ ᱞᱮᱫ ᱛᱟᱦᱮᱱ᱾ ᱚᱱᱟ ᱠᱟᱹᱢᱤ ᱛᱟᱦᱮᱸ ᱧᱚᱜ ᱠᱟᱱᱟ, ᱚᱱᱟ ᱠᱟᱹᱢᱤ ᱵᱟᱭ ᱜᱟᱱᱚᱜ ᱠᱟᱱᱟ, ᱫᱚᱠᱟᱱ ᱨᱮᱢᱟ ᱚᱱᱠᱟᱱ ᱠᱩᱴᱟᱹᱢ ᱞᱮᱠᱟᱱᱟᱜ ᱵᱟᱹᱱᱩᱜ ᱟᱱᱟ᱾ ᱟᱫᱚ ᱚᱱᱟᱛᱮ ᱱᱚᱣᱟ ᱞᱤᱧ ᱤᱫᱤ ᱞᱮᱫ ᱛᱟᱦᱮᱸᱫ, ᱱᱚᱣᱟ ᱞᱤᱧ ᱟᱹᱜᱩ ᱦᱚᱴᱚ ᱠᱟᱫᱟ᱾ ᱟᱫᱚ ᱦᱚᱲ ᱠᱚ ᱦᱟᱱᱟ ᱵᱟᱜᱟᱱ ᱥᱮᱫ ᱨᱮᱠᱚ ᱠᱟᱹᱢᱤ ᱠᱟᱱᱟ, ᱵᱟᱹᱱᱩᱜ ᱠᱚᱣᱟ ᱚᱠᱚᱭ ᱦᱚᱸ ᱚᱲᱟᱜ ᱥᱮᱫ ᱨᱮ᱾ ᱚᱱᱟ ᱤᱫᱤ ᱛᱮ ᱱᱚᱛᱮ ᱨᱮᱞᱤᱧ ᱛᱤᱸᱜᱩ ᱧᱚᱜ ᱠᱟᱱᱟ ᱵᱟᱹᱵᱩ ᱛᱟᱹᱞᱤᱧ᱾ ᱟᱹᱰᱤ ᱢᱟᱨᱟᱝ ᱠᱚ ᱵᱟᱜᱟᱱ ᱟᱠᱟᱫᱼᱟ, ᱵᱷᱤᱰᱤᱭᱳ ᱢᱟᱫᱽᱫᱷᱚᱢ ᱛᱮᱵᱚᱱ ᱧᱮᱞ ᱫᱟᱲᱮᱭᱟᱜ ᱠᱟᱱᱟ᱾ ᱢᱟᱢᱚ ᱛᱟᱠᱚ ᱟᱹᱰᱤ ᱢᱟᱨᱟᱝ ᱠᱚ ᱵᱟᱜᱟᱱ ᱟᱠᱟᱫᱼᱟ, ᱞᱮ ᱞᱮᱸᱜᱮᱫ ᱜᱮ᱾ ᱵᱮᱸᱜᱟᱲ ᱠᱚ, ᱢᱟᱹᱨᱤᱪ ᱠᱚ, ᱯᱮᱸᱭᱟᱡᱽ ᱟᱲᱟᱜ ᱠᱚ, ᱮᱢᱟᱱ ᱛᱮᱭᱟᱜ, ᱮᱢᱟᱱ ᱛᱮᱢᱟᱱᱟᱜ ᱠᱚ᱾ ᱱᱚᱛᱮ ᱨᱮ ᱰᱟᱹᱝᱨᱤ ᱠᱚᱠᱚ ᱫᱚᱦᱚ ᱟᱠᱟᱫ ᱠᱚᱣᱟ᱾ ᱟᱹᱰᱤ ᱰᱷᱮᱨ ᱰᱟᱹᱝᱨᱤ ᱢᱮᱱᱟᱜ ᱠᱚᱣᱟ ᱢᱟᱢᱚ ᱛᱟᱠᱚ ᱨᱮᱱ ᱫᱚ᱾ ᱦᱚᱸ, ᱩᱱᱠᱩ ᱛᱟᱨᱟ, ᱦᱚᱸ, ᱩᱱᱠᱩ ᱛᱟᱨᱟ ᱰᱟᱹᱝᱨᱤ᱾ ᱯᱟᱴᱞ ᱠᱚ ᱛᱟᱠᱚ ᱢᱮᱱᱟᱜᱼᱟ᱾ ᱦᱮᱸ, ᱴᱷᱤᱠ ᱜᱮᱭᱟ, ᱦᱟᱯᱮ ᱱᱚᱣᱟ ᱞᱤᱧ ᱮᱢ ᱦᱚᱴᱚ ᱠᱟᱜᱼᱟ, ᱟᱫᱚᱞᱤᱧ ᱨᱩᱣᱟᱹᱲᱟ᱾ ᱪᱟᱸᱫᱚ ᱦᱚᱸᱭ ᱦᱟᱹᱥᱩᱨᱚᱜ ᱞᱟᱹᱜᱤᱫ, ᱦᱮᱸ ᱪᱮ ᱵᱟᱹᱵᱩ? ᱟᱨ ᱢᱤᱫ ᱜᱷᱟᱹᱲᱤᱡ ᱠᱷᱟᱱᱮ ᱦᱟᱹᱥᱩᱨᱚᱜ ᱞᱟᱹᱜᱤᱫ, ᱟᱹᱭᱩᱵᱚᱜᱼᱟ ᱱᱟᱦᱟᱜ᱾ ᱨᱩᱣᱟᱹᱲ ᱞᱮᱱ ᱜᱮᱞᱤᱧ ᱱᱤᱛᱚᱜ ᱫᱚ᱾ ᱛᱮᱦᱮᱧᱟᱜ ᱵᱷᱤᱰᱤᱭᱳ ᱱᱚᱜᱼᱚᱭ ᱱᱚᱝᱠᱟ ᱵᱚᱱ ᱵᱮᱱᱟᱣ ᱵᱟᱲᱟ ᱠᱮᱜᱼᱟ᱾ ᱟᱨ ᱛᱮᱦᱮᱧᱟᱜ ᱵᱷᱤᱰᱤᱭᱳ ᱵᱮᱱᱟᱣ ᱨᱮᱫᱚ ᱤᱱᱴᱟᱨᱮᱥᱴ ᱵᱟᱭ ᱦᱤᱡᱩᱜ ᱠᱟᱱᱟ ᱱᱟᱥᱮ ᱦᱚᱸ᱾ ᱟᱨ ᱵᱟᱹᱵᱩ ᱯᱟᱞᱮ ᱨᱩᱣᱟᱹ ᱫᱷᱟᱨᱟᱜ ᱠᱟᱱᱛᱮ ᱵᱮᱥ ᱵᱟᱭ ᱵᱩᱡᱷᱟᱹᱣᱮᱫ ᱛᱮ, ᱢᱟᱱᱮ ᱵᱷᱤᱰᱤᱭᱳ ᱵᱮᱱᱟᱣ ᱨᱮᱱᱟᱜ ᱢᱚᱱᱮ ᱜᱮ ᱩᱱᱟᱹᱜ ᱪᱮᱦᱨᱟ ᱵᱟᱝ ᱵᱩᱡᱷᱟᱹᱜ ᱠᱟᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱜᱮ ᱢᱩᱪᱟᱹᱫ ᱨᱮ ᱡᱚᱦᱟᱨ᱾